Chandra Hansdak. Thank you. And the ᱢᱟᱱᱚᱛᱟᱱᱤ ᱜᱚᱢᱠᱮ, ᱮᱛᱚᱦᱚᱵ ᱨᱮ ᱟᱹᱰᱤ ᱟᱹᱰᱤ ᱥᱟᱨᱦᱟᱣ ᱤᱧ ᱮᱢᱚᱜ ᱠᱟᱱᱟ ᱡᱮ ᱱᱚᱣᱟ ᱦᱚᱲ ᱫᱚᱨᱵᱟᱨ ᱨᱮ ᱛᱮᱦᱮᱧ ᱮᱛᱚᱦᱚᱵ ᱫᱷᱟᱣ ᱞᱟᱹᱜᱤᱫ ᱤᱧᱟᱹᱜ ᱟᱭᱳ ᱟᱲᱟᱝ ᱥᱟᱱᱛᱟᱲᱤ ᱛᱮ ᱢᱤᱫ ᱦᱚᱲ ᱨᱚᱲ ᱨᱮᱭᱟᱜ ᱫᱟᱣ ᱯᱮ ᱮᱢ ᱟᱠᱟᱫ ᱫᱮᱭᱟ᱾ ᱱᱚᱣᱟ ᱫᱚ ᱮᱠᱟᱞ ᱢᱤᱫ ᱱᱟᱜᱟᱢ ᱜᱮ ᱛᱮᱭᱟᱨ ᱮᱱᱟ᱾ ᱢᱟᱱᱚᱛᱟᱱᱤ, ᱤᱧ ᱢᱮᱱ ᱨᱮᱭᱟᱜ ᱠᱟᱛᱷᱟ ᱫᱚ, ᱛᱮᱦᱮᱧ ᱡᱟᱦᱟᱸ ᱯᱷᱟᱭᱱᱟᱱᱥ ᱵᱤᱞ ᱦᱚᱲ ᱫᱚᱨᱵᱟᱨ ᱨᱮ ᱫᱚᱦᱚ ᱟᱠᱟᱱᱟ, ᱚᱱᱟ ᱚᱠᱛᱮ ᱢᱤᱫ ᱠᱟᱛᱷᱟᱧ ᱩᱭᱦᱟᱹᱨ ᱮᱫᱟ᱾ ᱢᱤᱫ ᱚᱠᱛᱮ ᱯᱞᱟᱱᱤᱝ ᱠᱚᱢᱤᱥᱚᱱᱟᱜ ᱢᱮᱱ ᱞᱮᱠᱟᱛᱮ 1974 ᱥᱟᱞ ᱠᱷᱚᱱ ᱥᱤᱰᱩᱞ ᱴᱨᱟᱭᱤᱵ ᱠᱚ ᱞᱟᱹᱜᱤᱫ ᱴᱨᱟᱭᱵᱟᱞ ᱥᱟᱵ ᱯᱞᱟᱱ ᱧᱩᱛᱩᱢ ᱟᱛᱮ ᱟᱨ 1979 ᱥᱟᱞ ᱠᱷᱚᱱ ᱥᱤᱰᱩᱞ ᱠᱟᱥᱴ ᱠᱚ ᱞᱟᱹᱜᱤᱫ ᱥᱤᱰᱩᱞ ᱠᱟᱥᱴ ᱥᱟᱵ ᱯᱞᱟᱱ ᱧᱩᱛᱩᱢ ᱟᱛᱮ ᱵᱟᱡᱮᱴ ᱨᱮ ᱱᱩᱠᱩ ᱦᱚᱲ ᱠᱚᱣᱟᱜ ᱮᱞᱮᱞ ᱦᱤᱥᱟᱹᱵ ᱛᱮ ᱟᱠᱚᱣᱟᱜ ᱵᱷᱟᱹᱞᱟᱹᱭ ᱞᱟᱹᱜᱤᱫ ᱠᱟᱹᱣᱰᱤ ᱨᱮᱭᱟᱜ ᱵᱚᱨᱟᱫ ᱦᱩᱭᱩᱜ ᱠᱟᱱ ᱛᱟᱦᱮᱸᱫ᱾ ᱤᱠᱷᱟᱹᱱ ᱱᱩᱭ ᱥᱚᱨᱠᱟᱨ ᱦᱮᱡ ᱮᱱ ᱛᱟᱭᱚᱢ ᱚᱱᱟ ᱵᱮᱵᱚᱥᱛᱷᱟ ᱢᱩᱪᱟᱹᱫ ᱠᱟᱛᱮ ᱦᱟᱱᱟ ᱱᱟᱣᱟ ᱧᱩᱛᱩᱢ ᱛᱮ ᱮᱴᱟᱜ ᱜᱟᱭᱤᱰᱞᱟᱭᱤᱱ ᱟᱹᱜᱩ ᱠᱟᱛᱮ ᱴᱟᱠᱟ ᱴᱷᱟᱹᱣᱠᱟᱹ ᱨᱮᱭᱟᱜ ᱮ ᱨᱤᱠᱟᱹᱭᱮᱫᱟ᱾ ᱵᱚᱛᱚᱨ ᱛᱟᱦᱮᱱ ᱠᱟᱱᱟ᱾ ᱚᱱᱟ ᱞᱮᱠᱟᱛᱮ ᱵᱟᱹᱭ ᱵᱟᱹᱭᱛᱮ ᱱᱩᱭ ᱥᱚᱨᱠᱟᱨ ᱥᱟᱶᱛᱟ ᱨᱮᱱ ᱱᱩᱠᱩ ᱦᱚᱲ ᱞᱟᱹᱜᱤᱫ ᱵᱷᱮᱜᱟᱨ ᱛᱮ ᱴᱷᱟᱹᱣᱠᱟᱹᱜ ᱠᱟᱱ ᱠᱟᱹᱣᱰᱤ ᱵᱮᱵᱚᱥᱛᱷᱟ ᱨᱮᱭᱟᱜ ᱦᱚᱨ ᱰᱟᱦᱟᱨ ᱵᱟᱭ ᱢᱩᱪᱟᱹᱫ ᱮᱫᱟ ᱛᱚ? ᱚᱱᱟ ᱥᱟᱶᱛᱮ ᱟᱨᱦᱚᱸ ᱚᱱᱠᱟᱱᱟᱜ ᱢᱤᱫ ᱠᱟᱛᱷᱟ, ᱫᱤᱥᱚᱢ ᱨᱮᱭᱟᱜ ᱯᱟᱹᱪᱷᱞᱟᱹ ᱡᱮᱞᱟ ᱨᱮᱭᱟᱜ ᱩᱛᱱᱟᱹᱣ ᱞᱟᱹᱜᱤᱫ ᱛᱮ ᱢᱤᱫ ᱚᱠᱛᱮ ᱵᱷᱮᱜᱟᱨ ᱛᱮ ᱴᱟᱠᱟ ᱠᱟᱹᱣᱰᱤ ᱴᱷᱟᱹᱣᱠᱟᱹᱜ ᱠᱟᱱ ᱛᱟᱦᱮᱸᱫ, ᱛᱮᱦᱮᱧ ᱚᱱᱟ ᱦᱚᱸ ᱥᱚᱨᱠᱟᱨᱮ ᱢᱩᱪᱟᱹᱫ ᱟᱠᱟᱫᱟ᱾ ᱱᱚᱝᱠᱟ ᱛᱮᱫᱚ ᱫᱤᱥᱚᱢ ᱨᱮ ᱯᱟᱹᱪᱷᱞᱟᱹ ᱨᱮ ᱢᱮᱱᱟᱜ ᱡᱟᱭᱜᱟ ᱠᱚ ᱟᱨ ᱵᱟᱝ ᱚᱸᱰᱮ ᱢᱮᱱᱟᱜ ᱦᱚᱲ ᱠᱚ ᱮᱴᱟᱜ ᱠᱚᱨᱮ ᱠᱷᱚᱱ ᱛᱟᱹᱦᱩ ᱛᱟᱭᱚᱢ ᱨᱮᱠᱚ ᱛᱟᱦᱮᱱᱟ᱾ ᱱᱚᱣᱟ ᱛᱮᱫᱚ ᱫᱤᱥᱚᱢ ᱨᱮᱭᱟᱜ ᱵᱷᱟᱹᱞᱟᱹᱭ ᱫᱚ ᱚᱦᱚᱜᱮ ᱦᱩᱭ ᱫᱟᱲᱮᱭᱟᱜᱼᱟ᱾ ᱢᱟᱱᱚᱛᱟᱱᱤ, ᱵᱟᱡᱮᱴ ᱨᱮ ᱡᱟᱦᱟᱸ ᱥᱮᱱᱴᱨᱟᱞ ᱥᱯᱚᱱᱥᱚᱨᱰ ᱥᱠᱤᱢ ᱛᱮ ᱴᱟᱠᱟ ᱠᱷᱚᱨᱚᱪᱚᱜ ᱨᱮᱭᱟᱜ ᱛᱟᱦᱮᱱ ᱠᱟᱱᱟ, ᱢᱤᱢᱤᱫ ᱚᱠᱛᱮ ᱚᱱᱟ ᱴᱷᱤᱠ ᱥᱚᱢᱚᱭ ᱨᱮ ᱟᱫᱷᱟᱱ ᱯᱚᱱᱚᱛ ᱥᱚᱨᱠᱟᱨ ᱴᱷᱮᱱ ᱵᱟᱭ ᱥᱮᱴᱮᱨᱚᱜ ᱠᱟᱱᱟ᱾ ᱚᱱᱟ ᱪᱤᱠᱟᱹ ᱚᱱᱟ ᱴᱟᱠᱟ ᱦᱚᱸ ᱴᱷᱤᱠ ᱥᱟᱺᱦᱤᱡ ᱵᱟᱭ ᱠᱷᱚᱨᱚᱪ ᱫᱟᱲᱮᱭᱟᱜ ᱠᱟᱱᱟ᱾ ᱥᱚᱝᱵᱤᱫᱷᱟᱱ ᱞᱮᱠᱟᱛᱮ ᱯᱷᱟᱱᱰ ᱰᱤᱵᱷᱚᱞᱩᱥᱚᱱ ᱨᱮᱭᱟᱜ ᱯᱚᱱᱚᱛ ᱠᱚᱣᱟᱜ ᱡᱩᱲᱩ ᱡᱟᱹᱥᱛᱤ ᱟᱠᱟᱱ ᱛᱮ ᱨᱮᱦᱚᱸ CSP component ᱨᱮᱭᱟᱜ ᱥᱮᱭᱟᱨ ᱯᱟᱴᱟᱱ ᱨᱮ ᱱᱤᱛᱚᱜ ᱯᱚᱱᱚᱛ ᱠᱚ ᱡᱟᱹᱥᱛᱤ ᱟᱸᱜᱟᱵᱷᱟᱹᱨᱤ ᱠᱚ ᱜᱚᱜ ᱮᱫᱟ᱾ ᱚᱱᱟ ᱠᱟᱨᱚᱱ ᱛᱮ ᱢᱤᱫ ᱞᱮᱠᱟ ᱯᱟᱹᱪᱷᱞᱟᱹ ᱠᱟᱱ ᱯᱚᱱᱚᱛ ᱠᱚ ᱤᱱᱠᱟᱹ ᱜᱮ ᱞᱟᱦᱟᱱᱛᱤ ᱨᱮ ᱛᱟᱭᱚᱢ ᱨᱮᱠᱚ ᱢᱮᱱᱟᱜ ᱠᱚᱣᱟ᱾ ᱩᱱᱠᱩ ᱠᱚ ᱮᱴᱟᱜ ᱯᱚᱱᱚᱛ ᱠᱚ ᱥᱟᱞᱟᱜ ᱵᱟᱨᱟᱵᱟᱨᱤ ᱛᱮ ᱟᱹᱜᱩ ᱠᱚ ᱞᱟᱹᱜᱤᱫ ᱵᱷᱮᱜᱟᱨ ᱛᱮ ᱜᱚᱲᱚ ᱥᱚᱦᱚᱫ ᱮᱢᱚᱜ ᱛᱮᱜᱮ ᱦᱩᱭᱩᱜᱼᱟ᱾ ᱪᱟᱞᱟᱣᱮᱱ 4 ᱥᱮᱨᱢᱟ ᱡᱟᱠᱟᱛ ᱥᱚᱨᱠᱟᱨ ᱱᱚᱣᱟ ᱠᱚᱭ ᱚᱱᱦᱮᱲᱟᱭᱮᱫ ᱠᱷᱟᱹᱛᱤᱨ ᱤᱧ ᱛᱮᱦᱮᱧ ᱱᱚᱣᱟ ᱵᱤᱞ ᱫᱚ ᱵᱟᱹᱧ ᱦᱮᱸ ᱫᱮᱞᱟ ᱫᱟᱲᱮᱭᱟᱜ ᱠᱟᱱᱟ᱾ Thank you, madam.